ᱛᱚ ᱱᱚᱣᱟ ᱜᱷᱚᱴᱚᱱᱟ ᱫᱚ ᱱᱚᱝᱠᱟ ᱠᱟᱱᱟ, ᱠᱩᱲᱤ ᱟᱨ ᱠᱚᱲᱟ ᱫᱚ ᱢᱟᱲᱟᱝ ᱠᱷᱚᱱ ᱜᱮᱠᱤᱱ ᱯᱟᱹᱨᱠᱟᱹᱣ ᱠᱟᱱᱟ, ᱠᱤᱱᱛᱩ ᱚᱲᱟᱜ ᱛᱮ ᱫᱷᱟᱹᱨᱤᱡ ᱫᱚ ᱵᱟᱝ ᱛᱟᱦᱮᱸᱫ, ᱵᱟᱦᱨᱮ ᱨᱮᱜᱮ ᱡᱚᱛᱚ ᱯᱨᱚᱠᱟᱨ ᱠᱤᱱ ᱠᱚᱨᱟᱣᱮᱫ ᱛᱟᱦᱮᱸᱫ᱾ ᱚᱸᱰᱮ ᱜᱮ ᱠᱷᱩᱞᱟ ᱠᱷᱩᱞᱤ ᱡᱚᱛᱚᱣᱟᱜ ᱠᱤᱱ ᱧᱟᱯᱟᱢ ᱠᱟᱱ ᱛᱟᱦᱮᱸᱫ ᱠᱤᱱ, ᱟᱨ ᱨᱚᱯᱚᱲ ᱦᱚᱸᱠᱤᱱ ᱨᱚᱯᱚᱲ ᱠᱟᱱ ᱜᱮ ᱛᱟᱦᱮᱸᱫ, ᱟᱨ ᱡᱟᱦᱟᱱᱟᱜ ᱠᱟᱹᱢᱤ ᱠᱟᱛᱷᱟ ᱠᱤᱱ ᱠᱟᱹᱢᱤ ᱵᱟᱲᱟ ᱠᱟᱛᱮ ᱛᱟᱭᱚᱢ ᱫᱚ ᱚᱲᱟᱜ ᱫᱷᱟᱹᱨᱤᱡ ᱫᱚ ᱩᱱᱟᱹᱜ ᱫᱚ ᱵᱟᱭ ᱛᱟᱦᱮᱸ ᱠᱟᱱᱟ᱾ ᱠᱤᱱᱛᱩ ᱱᱩᱭ ᱠᱚᱲᱟ ᱟᱨ ᱠᱩᱲᱤ ᱚᱲᱟᱜ ᱨᱮᱦᱚᱸ ᱚᱠᱚᱭ ᱦᱚᱸ ᱵᱟᱠᱚ ᱛᱟᱦᱮᱸ ᱠᱟᱱᱟ᱾ ᱚᱱᱟ ᱠᱷᱟᱹᱛᱤᱨ ᱠᱩᱲᱤ ᱢᱤᱫᱴᱤᱡ ᱟᱡ ᱥᱟᱦᱟᱥᱮ ᱫᱮᱠᱷᱟᱣ ᱠᱮᱜᱼᱟ, ᱟᱨ ᱠᱚᱲᱟ ᱚᱱᱠᱟᱜᱮ ᱵᱟᱨ ᱫᱷᱟᱣ ᱜᱟᱱᱮ ᱟᱹᱜᱩ ᱠᱮᱫᱮᱭᱟ᱾ ᱟᱹᱜᱩ ᱠᱮᱫᱮ ᱠᱷᱟᱱ ᱠᱚᱲᱟ ᱦᱚᱸ ᱥᱟᱦᱟᱥ ᱛᱟᱭ ᱰᱷᱮᱨ ᱮᱱᱟ᱾ ᱟᱨ ᱚᱠᱟ ᱡᱚᱦᱚᱜ ᱠᱚ ᱥᱟᱵ ᱠᱮᱫᱮᱭᱟ, ᱤᱱᱟᱹ ᱢᱟᱲᱟᱝ ᱦᱤᱞᱳᱜ ᱠᱚᱲᱟ ᱫᱚ ᱦᱮᱡ ᱠᱟᱛᱮ ᱜᱚᱴᱟ ᱧᱤᱫᱟᱹ ᱠᱩᱲᱤ ᱚᱲᱟᱜ ᱨᱮ ᱛᱟᱦᱮᱸ ᱠᱟᱱᱟᱭ᱾ ᱟᱨ ᱠᱩᱲᱤ ᱚᱲᱟᱜ ᱨᱮ ᱛᱟᱦᱮᱸ ᱠᱟᱛᱮ ᱚᱱᱠᱟᱜᱮ ᱟᱨᱦᱚᱸ ᱥᱮᱛᱟᱜ ᱮᱱ ᱠᱷᱟᱱ, ᱥᱮᱛᱟᱜ ᱵᱟᱦᱨᱮ ᱥᱮᱫ ᱮ ᱪᱟᱞᱟᱣ ᱵᱟᱲᱟᱭᱮᱱ ᱛᱮ ᱟᱨᱦᱚᱸ ᱚᱲᱟᱜ ᱵᱚᱞᱚᱱ ᱵᱟᱠᱷᱨᱟᱭ ᱪᱮᱥᱴᱟ ᱠᱮᱜᱼᱟ, ᱠᱤᱱᱛᱩ ᱠᱚᱲᱟ ᱫᱚᱠᱚ ᱞᱚᱠᱠᱷᱚ ᱟᱠᱟᱫᱮᱭᱟ ᱟᱹᱛᱩ ᱨᱮᱱ ᱠᱚᱲᱟ ᱠᱚ᱾ ᱟᱹᱛᱩ ᱨᱮᱱ ᱠᱚᱲᱟ ᱠᱚ ᱞᱚᱠᱠᱷᱚ ᱟᱠᱟᱫᱮ ᱠᱷᱟᱱ ᱩᱱᱤ ᱠᱚ ᱧᱮᱞ ᱵᱚᱞᱚ ᱠᱮᱫᱮᱭᱟ᱾ ᱟᱨ ᱧᱮᱞ ᱵᱚᱞᱚ ᱠᱮᱫᱮ ᱠᱷᱟᱱ ᱠᱚ ᱚᱸᱰᱮ ᱥᱟᱵ ᱵᱟᱠᱷᱨᱟ ᱠᱚ ᱪᱮᱥᱴᱟ ᱠᱮᱜᱼᱟ᱾ ᱟᱨ ᱠᱚ ᱥᱟᱵ ᱟᱠᱟᱫᱮᱭᱟ᱾ ᱥᱟᱵ ᱟᱠᱟᱫᱮ ᱠᱷᱟᱱ ᱠᱚ ᱛᱟᱭᱚᱢ ᱫᱚ ᱠᱚᱲᱟ ᱚᱲᱟᱜ ᱨᱮᱱ ᱡᱚᱛᱚ ᱠᱚ, ᱟᱡ ᱨᱮᱱ ᱱᱟᱦᱟᱜ ᱡᱟᱦᱟᱸ ᱨᱮ ᱢᱮᱱᱟᱜ ᱠᱚᱣᱟ, ᱟᱡ ᱟᱭᱳ ᱠᱚ, ᱟᱡ ᱵᱟᱵᱟ ᱠᱚ, ᱟᱨ ᱠᱚᱲᱟ ᱚᱲᱟᱜ ᱨᱮᱱ ᱡᱚᱛᱚ ᱠᱚ ᱠᱷᱚᱵᱚᱨᱟᱫ ᱠᱚᱣᱟ᱾ ᱠᱷᱚᱵᱚᱨᱟᱫ ᱠᱚᱛᱮ ᱠᱚ ᱱᱚᱝᱠᱟ ᱠᱚ ᱜᱟᱞᱢᱟᱨᱟᱣ ᱠᱮᱜᱼᱟ᱾ ᱛᱚ ᱢᱩᱪᱟᱹᱫ ᱢᱩᱦᱩᱨᱛᱚ ᱫᱷᱟᱹᱨᱤᱡ ᱠᱩᱲᱤ ᱫᱚ ᱵᱟᱭ ᱨᱮᱵᱮᱱ ᱠᱟᱱ ᱛᱟᱦᱮᱸᱫ ᱡᱟᱶᱟᱭ ᱞᱟᱹᱜᱤᱫ ᱫᱚ᱾ ᱢᱩᱪᱟᱹᱫ ᱫᱷᱟᱹᱨᱤᱡ ᱦᱚᱸ ᱢᱮᱢᱮᱱ ᱠᱟᱱ ᱜᱮ ᱛᱟᱦᱮᱸᱫ, "ᱤᱧ ᱫᱚ ᱵᱟᱹᱧ ᱡᱟᱶᱟᱭᱚᱜᱼᱟ" ᱢᱮᱱᱛᱮ᱾ ᱠᱤᱱᱛᱩ ᱟᱹᱛᱩ ᱨᱮᱱ ᱢᱚᱬᱮ ᱦᱚᱲ ᱠᱚᱣᱟᱜ ᱫᱟᱵᱚᱱ ᱤᱫᱤ ᱠᱟᱛᱮ ᱩᱱᱤ ᱫᱚ ᱡᱟᱶᱟᱭᱮᱱ ᱜᱮᱭᱟ ᱟᱨ ᱠᱚ ᱤᱫᱤ ᱦᱚᱪᱚ ᱠᱮᱫᱮ ᱜᱮᱭᱟ᱾ ᱵᱟᱠᱷᱟᱱ ᱱᱚᱰᱮ ᱴᱚᱞᱟ ᱨᱮᱱᱟᱜ ᱢᱤᱫᱴᱤᱡ ᱤᱢᱮᱡᱽ ᱠᱷᱟᱨᱟᱯᱚᱜ ᱠᱟᱱᱟ, ᱚᱱᱟ ᱠᱷᱟᱹᱛᱤᱨ ᱠᱚ ᱵᱷᱮᱡᱟ ᱠᱮᱫᱮ ᱜᱮᱭᱟ᱾ ᱟᱨ ᱤᱧ ᱱᱚᱣᱟ ᱵᱷᱤᱰᱤᱭᱳ ᱨᱮᱠᱚᱨᱰ ᱡᱚᱦᱚᱜ ᱯᱨᱟᱭ ᱩᱱᱟᱹᱜ ᱫᱚ ᱵᱷᱚᱭᱮᱥ ᱠᱚᱫᱚ ᱱᱟᱦᱟᱜ ᱵᱟᱭ ᱦᱮᱡ ᱟᱠᱟᱱᱟ, ᱮᱱᱦᱚᱸᱧ ᱪᱮᱥᱴᱟᱭᱮᱫᱼᱟ ᱱᱚᱣᱟ ᱨᱮᱱᱟᱜ ᱵᱷᱚᱭᱮᱥ ᱟᱪᱪᱷᱟ ᱟᱪᱪᱷᱟ ᱟᱸᱡᱚᱢᱚᱜ ᱢᱟ ᱢᱮᱱᱛᱮ᱾ ᱛᱚ ᱵᱷᱤᱰᱤᱭᱳ ᱢᱩᱪᱟᱹᱫ ᱫᱷᱟᱹᱨᱤᱡ ᱵᱚᱱ ᱧᱮᱞᱟ ᱟᱨ ᱵᱷᱤᱰᱤᱭᱳ ᱵᱚ ᱞᱟᱭᱤᱠᱟ, ᱚᱱᱟ ᱥᱟᱞᱟᱜ ᱛᱮ ᱠᱚᱢᱮᱱᱴ ᱟᱵᱚ ᱟᱨ ᱱᱚᱝᱠᱟ ᱜᱮ ᱟᱨᱦᱚᱸ ᱱᱟᱣᱟ ᱱᱟᱣᱟ ᱵᱷᱤᱰᱤᱭᱳ ᱧᱮᱞ ᱠᱷᱟᱹᱛᱤᱨ ᱛᱮ ᱤᱧᱟᱹᱜ ᱪᱮᱱᱮᱞ ᱵᱚ ᱥᱟᱵᱥᱠᱨᱟᱭᱤᱵᱟ᱾ ᱢᱟ ᱛᱚᱵᱮ ᱵᱷᱤᱰᱤᱭᱳ ᱨᱮ ᱛᱟᱦᱮᱱ ᱯᱮ ᱛᱟᱵᱚ ᱟᱨ ᱢᱩᱪᱟᱹᱫ ᱫᱷᱟᱹᱨᱤᱡ ᱧᱮᱞ ᱯᱮ᱾ ᱟᱥᱟ ᱤᱧ ᱵᱷᱤᱰᱤᱭᱳ ᱱᱟᱯᱟᱭ ᱜᱮᱯᱮ ᱵᱩᱡᱷᱟᱹᱣᱟ᱾ ᱢᱮᱫᱦᱟ ᱠᱚ ᱛᱩᱞ ᱧᱚᱜ ᱵᱤᱱ ᱵᱟᱱᱟ ᱦᱚᱲ᱾ ᱟᱫᱚ ᱢᱮᱱᱮᱫᱼᱟ, ᱞᱟᱹᱭ ᱠᱟᱱᱟᱢ ᱱᱚᱣᱟ᱾ ᱞᱟᱹᱭ ᱠᱟᱱᱟᱢ ᱱᱚᱣᱟ᱾ ᱚᱠᱟᱨᱮ ᱢᱮᱱᱟᱭᱟ ᱚᱱᱟ ᱫᱚ? ᱡᱮᱱᱟᱯᱩᱨ᱾ ᱱᱚᱣᱟ ᱠᱚᱨᱮᱱ ᱦᱚᱲ ᱠᱚ ᱦᱮᱡ ᱮᱱ ᱠᱷᱟᱱ ᱟᱢ ᱚᱠᱟ ᱡᱮᱱᱟᱯᱩᱨ? ᱡᱮᱱᱟᱯᱩᱨ ᱫᱚ ᱚᱱᱮ ᱛᱚ ᱤᱭᱟᱹ ᱱᱚᱣᱟ ᱡᱷᱟᱲᱠᱷᱚᱸᱰ ᱡᱮᱱᱟᱯᱩᱨ᱾ ᱚᱸᱰᱮ ᱫᱚ ᱪᱮᱫ ᱟᱫᱚ ᱥᱟᱵ? ᱚᱱᱠᱟ ᱫᱚ ᱴᱨᱮᱱ ᱢᱟ ᱵᱟᱹᱱᱩᱜ ᱟᱹᱱᱤᱡ᱾ ᱦᱳᱭ, ᱡᱟᱡᱽᱯᱩᱨ ᱡᱮᱱᱟᱯᱩᱨ᱾ ᱢᱟᱹᱡᱷᱤ ᱫᱚ ᱢᱟᱹᱡᱷᱤ ᱜᱮ᱾ ᱢᱟᱹᱡᱷᱤ ᱜᱮ᱾ ᱮᱲᱮ ᱮᱲᱮ ᱠᱟᱛᱷᱟ ᱟᱞᱚᱢ ᱞᱟᱹᱭᱟ᱾ ᱢᱟᱹᱡᱷᱤ ᱫᱚ ᱚᱠᱚᱭ ᱵᱚᱞᱚ ᱞᱮᱱ ᱠᱷᱟᱱ? ᱟᱪᱪᱷᱟ᱾ ᱮᱲᱮ ᱮᱲᱮ ᱠᱟᱛᱷᱟ ᱫᱚ ᱟᱞᱚᱢ ᱞᱟᱹᱭᱟ᱾ ᱥᱟᱹᱨᱤ ᱥᱟᱹᱨᱤ ᱞᱟᱹᱭ ᱢᱮ᱾ क्या? ᱟᱹᱞᱤᱧ ᱫᱚ ᱵᱟᱠᱷᱟᱱ ᱤᱧ ᱦᱚᱸ ᱪᱤᱱᱦᱟᱹ ᱠᱤᱧᱟ ᱞᱚᱞᱟ ᱨᱮ ᱛᱟᱦᱮᱸ ᱫᱟᱲᱮᱭᱟᱜᱼᱟ᱾ ᱦᱮᱸ, ᱟᱹᱞᱤᱧ ᱫᱤᱥᱚᱢ ᱪᱤᱱᱦᱟᱹ ᱟᱠᱟᱫ ᱵᱚᱱᱟ᱾ ᱞᱟᱹᱭ ᱟᱵᱤᱱ ᱱᱚᱣᱟ ᱵᱷᱟᱹᱧ ᱪᱤᱱᱦᱟᱹ ᱟᱠᱟᱫ ᱵᱚᱱᱟ, ᱚᱸᱰᱮ ᱱᱚᱣᱟ ᱠᱷᱟᱱᱤᱧ ᱛᱟᱦᱮᱱᱟ᱾ ᱦᱮᱸ? ᱱᱚᱣᱟ ᱠᱚᱨᱮᱱᱟᱜ ᱥᱤᱥᱴᱮᱢ ᱪᱮᱫ ᱞᱮᱠᱟ ᱯᱮ ᱵᱟᱲᱟᱭᱟ ᱛᱚ? ᱱᱩᱠᱩ ᱚᱡᱤᱛ ᱠᱚ ᱢᱟᱛᱚ ᱪᱤᱱᱦᱟᱹ ᱟᱠᱟᱫ ᱠᱚᱜᱮ᱾ ᱚᱡᱤᱛ ᱦᱮᱢᱵᱨᱚᱢ᱾ ᱦᱮᱸ? ᱫᱩᱢᱟᱹᱭ ᱟᱵᱚ ᱟᱹᱜᱩᱭ ᱢᱮ᱾ ᱫᱩᱢᱟᱹᱭ ᱟᱹᱜᱩ ᱛᱚᱨᱟ᱾ ᱚᱠᱟᱨᱮ ᱢᱮᱱᱟᱜᱼᱟ? ᱪᱚᱱᱫᱨᱚ ᱵᱤᱱ ᱧᱮᱞ ᱟᱠᱟᱫᱮᱭᱟ? ᱪᱚᱱᱫᱨᱚ? ᱵᱟᱝᱟ, ᱪᱚᱱᱫᱨᱚ ᱫᱟᱫᱟ ᱫᱚ ᱴᱷᱤᱠᱟᱹ ᱠᱟᱜ ᱫᱚᱠᱟᱱ ᱟᱠᱟᱫ ᱫᱚ ᱚᱱᱟ ᱪᱷᱚᱠ ᱴᱷᱮᱱ, ᱩᱱᱤ ᱵᱟᱵᱤᱱ ᱪᱤᱱᱦᱟᱹᱣ ᱠᱟᱫᱮᱭᱟ? ᱩᱱᱤ ᱦᱩᱰᱤᱧᱤᱡ ᱚᱡᱤᱛ ᱧᱩᱛᱩᱢ ᱟᱭ᱾ ᱟᱯᱮ ᱚᱲᱟᱜ ᱫᱚ, ᱟᱞᱮ ᱚᱲᱟᱜ ᱫᱚ ᱪᱮᱫ ᱚᱱᱟ ᱫᱚ? ᱟᱨᱮ, ᱠᱩᱲᱤ ᱚᱲᱟᱜ ᱜᱮ ᱥᱟᱡᱟᱣ ᱥᱟᱯᱲᱟᱣ ᱠᱟᱱᱟ, ᱟᱨ ᱜᱮ ᱢᱟᱱᱮ, ᱮᱱᱠᱷᱟᱱ ᱫᱚ ᱪᱮᱫ ᱞᱮᱠᱟ? ᱪᱮᱫ ᱮᱢ ᱞᱟᱹᱭᱟ? ᱥᱮᱱᱚᱜ ᱞᱟᱹᱜᱤᱫ ᱦᱚᱸ ᱥᱟᱡᱟᱣ ᱥᱟᱯᱲᱟᱣ ᱮᱱᱟ, ᱟᱨ ᱜᱮ ᱱᱤᱛᱚᱜ ᱪᱮᱫ ᱚᱠᱟᱨᱮ ᱢᱮᱱᱟᱜᱼᱟ? ᱠᱷᱟᱹᱛᱤᱨ ᱛᱟᱭ ᱵᱟᱹᱪᱩᱜ ᱟᱱᱟ, ᱩᱱᱤ ᱠᱩᱲᱤᱭᱟᱜ ᱫᱚ ᱡᱟᱦᱟᱸᱧ ᱧᱮᱞ ᱠᱮᱜᱼᱟ᱾ ᱪᱷᱟᱴ, ᱫᱟᱠᱟ ᱛᱮ ᱱᱚᱰᱮᱧ ᱦᱮᱡ ᱮᱱᱟ᱾ ᱟᱨ ᱢᱤᱫᱴᱮᱱ ᱦᱟᱺᱰᱤ ᱢᱟᱨᱟᱣ ᱛᱮ ᱦᱤᱡᱩᱜ ᱢᱮ᱾ ᱵᱟᱝᱟ, ᱦᱟᱯᱮ, ᱦᱟᱯᱮ, ᱦᱟᱯᱮ᱾ ᱦᱳᱭ᱾ ᱟᱹᱠᱤᱱ ᱱᱚᱣᱟ ᱨᱮᱠᱤᱱ ᱨᱮᱵᱮᱱ, ᱱᱚᱣᱟ ᱫᱚ ᱟᱹᱠᱤᱱ ᱫᱚ, ᱱᱚᱣᱟ ᱫᱚ ᱪᱮᱫ ᱩᱱᱤ ᱠᱚᱲᱟ ᱪᱮᱫ ᱮ ᱢᱮᱱᱮᱫᱼᱟ, ᱢᱟᱥᱮ ᱞᱟᱹᱭ ᱧᱚᱜ ᱢᱮᱥᱮ᱾ ᱩᱱᱤ ᱢᱮᱱᱟ ᱪᱮ ᱵᱟᱭ ᱢᱮᱱᱟ, ᱚᱱᱟ ᱫᱚ ᱫᱤᱱᱮ ᱫᱚ ᱞᱟᱜᱟᱭ ᱠᱟᱱ ᱫᱚ, ᱛᱷᱤᱭᱟᱹᱭ ᱠᱟᱱ ᱫᱚ᱾ ᱦᱮᱸ? ᱱᱤᱛᱚᱜ ᱪᱮᱫ ᱞᱮᱠᱟ ᱞᱤᱧ ᱠᱟᱛᱷᱟᱭᱟ, ᱫᱷᱤᱱᱟᱹᱝ ᱦᱚᱸ ᱚᱸᱰᱮ ᱦᱟᱸᱰᱮ ᱞᱤᱧ ᱱᱚᱣᱟ ᱠᱚᱨᱮ, ᱚᱱᱟ ᱯᱟᱨᱠᱚᱢ ᱠᱚᱨᱮ, ᱚᱱᱟ ᱜᱟᱞᱢᱟᱨᱟᱣ ᱠᱟᱛᱮ ᱟᱨ ᱤᱭᱟᱹ ᱠᱟᱱᱟ, ᱵᱮᱥ ᱵᱤᱱ ᱵᱩᱡᱷᱟᱹᱣᱮᱫᱼᱟ, ᱟᱨ ᱤᱱᱟᱹ ᱵᱤᱱ ᱵᱩᱡᱷᱟᱹᱣᱮᱫᱼᱟ᱾ ᱢᱤᱫ ᱯᱟᱱᱛᱮ ᱵᱤᱱ ᱫᱩᱲᱩᱵ ᱠᱚᱜ ᱠᱟᱱᱟ, ᱚᱱᱟ ᱫᱚ ᱴᱷᱤᱠ ᱜᱮᱵᱤᱱ ᱵᱩᱡᱷᱟᱹᱣᱮᱫᱼᱟ᱾ ᱵᱮᱥ ᱜᱮᱵᱤᱱ ᱵᱩᱡᱷᱟᱹᱣᱮᱫᱼᱟ᱾ ᱦᱳᱭ᱾ ᱟᱢ ᱫᱚ ᱪᱮᱫ ᱮᱢ ᱢᱮᱱᱟ? ᱦᱮᱸ? ᱢᱟ, ᱠᱚᱲᱟ ᱢᱟ ᱢᱮᱱᱟᱜ ᱛᱟᱦᱮᱱᱟ᱾ ᱱᱮᱛᱟᱨ ᱵᱟᱭ ᱟᱸᱡᱚᱢᱚᱜ ᱠᱟᱱᱟ᱾ ᱵᱟᱝ ᱜᱮ ᱢᱮᱱᱮᱜᱼᱟ᱾ ᱮᱱᱠᱷᱟᱱ ᱫᱚ ᱚᱠᱟ ᱞᱮᱠᱟ? ᱦᱳᱭ᱾ ᱮᱱᱠᱷᱟᱱ ᱫᱚ ᱚᱠᱟ ᱞᱮᱠᱟ? ᱢᱟ ᱮᱴᱟᱜ ᱞᱮᱠᱟᱱ ᱠᱟᱛᱷᱟ ᱢᱟ ᱦᱩᱭᱮᱱ ᱱᱚᱣᱟ᱾ ᱡᱩᱫᱤ ᱦᱟᱲᱟᱜ ᱯᱚᱪᱚᱜ ᱪᱮᱫ ᱛᱮ ᱦᱩᱭᱩᱜᱼᱟ, ᱛᱟᱭᱚᱢ ᱟᱞᱚᱢ ᱡᱟᱛᱮ ᱵᱟᱹᱧ ᱵᱟᱫᱷᱭᱚᱜ ᱠᱟᱱᱟ᱾ ᱦᱳᱭ᱾ ᱟᱹᱵᱤᱱ ᱦᱚᱸ ᱱᱚᱝᱠᱟᱱᱟᱜ ᱡᱷᱟᱢᱮᱞᱟ ᱪᱮᱛᱟᱱ ᱨᱮᱢᱟ ᱟᱹᱵᱤᱱ ᱦᱚᱸᱵᱤᱱ ᱵᱟᱫᱷᱭᱚᱜ ᱵᱟᱫᱷᱭᱚᱜ ᱠᱟᱱᱟᱞᱤᱧ᱾ ᱦᱳᱭ᱾ ᱦᱳᱭ᱾ ᱟᱫᱚ ᱟᱹᱠᱤᱱ ᱟᱯᱟᱥᱩᱞ ᱞᱟᱹᱜᱤᱫ ᱛᱮᱜᱮ ᱱᱟᱦᱟᱜ ᱠᱤᱱ ᱱᱚᱝᱠᱟ ᱵᱟᱲᱟᱭ ᱠᱟᱱᱟ᱾ ᱦᱳᱭ᱾ ᱵᱟᱹᱠᱤᱱ ᱥᱟᱦᱚᱥ ᱫᱟᱲᱮᱭᱟᱜ ᱠᱟᱱᱟ ᱵᱟᱨᱦᱮ ᱥᱮᱫ ᱚᱰᱚᱠ᱾ ᱦᱳᱭ᱾ ᱟᱨ ᱱᱤᱛᱚᱜ ᱫᱚ ᱟᱵᱚ ᱵᱟᱨ ᱴᱚᱞᱟ ᱦᱚᱲ ᱛᱮᱵᱚᱱ ᱵᱟᱨᱦᱮ ᱵᱚᱱ ᱚᱰᱚᱠᱮᱫ ᱠᱤᱱᱟ᱾ ᱚᱰᱚᱠᱮᱫ ᱠᱤᱱᱟ ᱵᱚᱱ᱾ ᱟᱹᱠᱤᱱ ᱟᱯᱟᱥᱩᱞᱚᱜ ᱞᱟᱹᱜᱤᱫ᱾ ᱢᱟ, ᱥᱟᱦᱚᱵ ᱠᱟᱱᱟ ᱪᱮ ᱵᱟᱝᱟ? ᱟᱨᱦᱚᱸ ᱛᱟᱵᱚᱱ ᱚᱠᱚᱭ ᱛᱟᱹᱠᱤᱱ ᱱᱟᱦᱟᱜ ᱠᱤᱱ ᱦᱤᱡᱩᱜ ᱠᱟᱱᱟ, ᱩᱱᱠᱤᱱ᱾ ᱦᱮᱸ᱾